ᱵᱷᱟᱜᱽᱜᱚ᱾ ᱦᱚᱲ ᱪᱮᱫ ᱠᱚ ᱢᱮᱱᱟ? ᱵᱷᱟᱜᱽᱜᱚ ᱨᱮ ᱪᱮᱫ ᱛᱟᱦᱮᱸ ᱠᱟᱱᱟ, ᱚᱱᱟ ᱜᱮ ᱦᱩᱭᱱᱟ? ᱥᱮ ᱵᱷᱟᱜᱽᱜᱚ ᱨᱮ ᱪᱮᱫ ᱢᱮᱱᱟᱜᱼᱟ, ᱚᱱᱟ ᱜᱮ ᱦᱩᱭᱩᱜᱼᱟ? ᱟᱨᱮ ᱵᱚᱭᱦᱟ, ᱟᱢ ᱪᱮᱫᱟᱜ ᱵᱟᱢ ᱵᱩᱡᱷᱟᱹᱣ ᱮᱫᱟ? ᱟᱢᱟᱜ ᱵᱷᱟᱜᱽᱜᱚ ᱫᱚ ᱟᱢ ᱛᱮᱜᱮᱢ ᱵᱟᱹᱲᱤᱡ ᱮᱫᱟ᱾ ᱥᱚᱢᱚᱭ ᱛᱟᱦᱮᱱ ᱨᱮ ᱵᱟᱢ ᱯᱚᱨᱤᱥᱨᱚᱢ ᱟᱠᱟᱱᱟ᱾ ᱥᱚᱢᱚᱭ ᱛᱟᱦᱮᱱ ᱨᱮ ᱵᱟᱢ ᱪᱮᱥᱴᱟ ᱟᱠᱟᱫᱟ᱾ ᱥᱮ ᱥᱚᱢᱚᱭ ᱛᱟᱦᱮᱱ ᱨᱮ ᱵᱟᱢ ᱜᱩᱱᱟᱹᱱ ᱪᱤᱱᱛᱟᱹ ᱟᱠᱟᱱᱟ᱾ ᱟᱢ ᱫᱤᱱ ᱠᱮ ᱫᱤᱱ ᱜᱤᱛᱤᱡ ᱫᱩᱲᱩᱵ ᱛᱮ ᱫᱤᱱᱮᱢ ᱯᱟᱨᱚᱢ ᱟᱠᱟᱫᱟ᱾ ᱟᱨ ᱢᱩᱪᱟᱹᱫ ᱨᱮᱢ ᱢᱮᱱ ᱮᱫᱟ, ᱵᱷᱟᱜᱽᱜᱚ ᱨᱮ ᱪᱮᱫ ᱛᱟᱦᱮᱸ ᱠᱟᱱᱟ, ᱚᱱᱟ ᱜᱮ ᱦᱩᱭᱱᱟ᱾ ᱟᱢᱟᱜ ᱵᱷᱟᱜᱽᱜᱚ ᱵᱟᱹᱲᱤᱡ ᱨᱮᱱᱟᱜ ᱫᱟᱭ ᱫᱚᱢ ᱟᱢ ᱠᱟᱱ ᱜᱮᱭᱟ᱾ ᱵᱚᱭᱦᱟ, ᱢᱤᱫᱴᱮᱡ ᱠᱟᱛᱷᱟᱧ ᱞᱟᱹᱭ ᱟᱢᱟ, ᱟᱢᱮᱢ ᱫᱤᱥᱟᱹ ᱫᱚᱦᱚ ᱠᱟᱜᱼᱟ᱾ ᱵᱷᱟᱜᱽᱜᱚ ᱫᱚ ᱛᱤᱥ ᱦᱚᱸ ᱟᱢ ᱴᱷᱮᱱ ᱵᱟᱝ ᱦᱤᱡᱩᱜᱼᱟ᱾ ᱵᱷᱟᱜᱽᱜᱚ ᱴᱷᱮᱱ ᱟᱢ ᱪᱟᱞᱟᱜ ᱦᱩᱭᱩᱜ ᱛᱟᱢᱟ᱾ ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ᱾